ᱥᱟᱱᱛᱟᱞᱤ NET SET, WB SSC, WB TET, PTET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱵᱚᱱ ᱜᱟᱞᱢᱟᱨᱟᱣᱟ ᱱᱚᱰᱮ ᱡᱟᱦᱟᱸ ᱢᱮᱱᱟᱜ ᱠᱟᱫᱟ, ᱡᱩᱲᱟᱹᱥᱤ ᱡᱮᱜᱮᱛ᱾ ᱡᱩᱲᱟᱹᱥᱤ ᱡᱮᱜᱮᱛ, ᱦᱮᱸ, ᱢᱮᱱᱫᱚ ᱱᱚᱣᱟ ᱵᱤᱥᱥᱚ ᱵᱨᱚᱦᱢᱟᱱᱰᱚ, ᱡᱟᱦᱟᱸ ᱫᱚ ᱛᱚᱯᱚᱞ ᱥᱟᱹᱜᱟᱹᱭ ᱛᱮ ᱢᱤᱫᱴᱮᱱ ᱠᱷᱚᱱ ᱟᱨ ᱢᱤᱫᱴᱟᱝ ᱥᱟᱶᱛᱮ ᱛᱚᱯᱚᱞ ᱢᱮᱱᱟᱜ ᱟᱠᱟᱫᱟ ᱥᱮ ᱡᱚᱲᱟᱣ ᱢᱮᱱᱟᱜ ᱟᱠᱟᱫᱟ, ᱚᱱᱠᱟᱱᱟᱜ ᱚᱱᱚᱬᱦᱮ ᱵᱚᱱ ᱯᱟᱲᱦᱟᱜᱼᱟ ᱱᱤᱛᱚᱜ ᱫᱚ, ᱡᱟᱦᱟᱸ ᱫᱚ ᱚᱱᱚᱬᱦᱤᱭᱟᱹ ᱢᱟᱱᱚᱛᱟᱱ ᱦᱚᱨᱤᱦᱚᱨ ᱦᱟᱸᱥᱫᱟ ᱜᱚᱢᱠᱮᱭ ᱱᱚᱣᱟ ᱚᱱᱚᱬᱦᱮ ᱫᱚᱭ ᱜᱟᱵᱟᱱ ᱟᱠᱟᱫᱟ᱾ ᱪᱚᱞᱚ ᱛᱚᱵᱮ ᱱᱚᱣᱟ ᱚᱱᱚᱬᱦᱮ ᱵᱚᱱ ᱯᱟᱲᱦᱟᱜᱼᱟ ᱟᱨ ᱵᱚᱱ ᱧᱮᱞᱟ ᱚᱠᱟ ᱞᱮᱠᱟᱱ ᱠᱟᱛᱷᱟ, ᱟᱭᱟᱜ ᱚᱱᱛᱚᱨ ᱨᱮᱱᱟᱜ ᱠᱟᱛᱷᱟ, ᱱᱚᱣᱟ ᱡᱩᱲᱟᱹᱥᱤ ᱡᱮᱜᱮᱛ ᱚᱱᱚᱬᱦᱮ ᱛᱟᱞᱟᱛᱮᱭ ᱥᱚᱫᱚᱨ ᱟᱠᱟᱫᱟ᱾ ᱱᱚᱰᱮ ᱞᱟᱹᱭᱫᱟᱭ, ᱥᱮᱛᱟᱜ ᱨᱮᱭᱟᱜ ᱰᱚᱜᱽ ᱰᱚᱜᱽ ᱫᱚ ᱥᱤᱥᱤᱨ ᱛᱮᱜᱮ ᱥᱟᱡᱟᱣ ᱠᱚᱜᱼᱟ, ᱨᱮᱛᱮᱫ ᱠᱚᱛᱮᱡ ᱥᱩᱨᱩᱡ ᱰᱩᱢᱠᱩᱡ, ᱥᱩᱨᱩᱡ ᱰᱩᱢᱠᱩᱡ, ᱪᱚ ᱯᱟᱞᱮᱫ ᱟᱢ ᱞᱟᱹᱜᱤᱫ, ᱟᱢ ᱫᱟᱨᱟᱢ ᱫᱟᱜ ᱞᱟᱹᱜᱤᱫ, ᱜᱮᱱᱮᱡ ᱜᱮᱛᱮᱨ ᱜᱮ ᱜᱮᱨ ᱜᱮᱛᱮᱡ᱾ ᱛᱚ ᱱᱚᱰᱮ ᱚᱱᱚᱬᱦᱤᱭᱟᱹ ᱤᱱᱟᱹ ᱯᱚᱨᱮ ᱞᱟᱹᱭᱫᱟᱭ, ᱯᱚᱨᱮᱨ ᱛᱷᱟᱨ ᱨᱮ ᱪᱮᱫ ᱞᱟᱹᱭᱫᱟᱭ? ᱯᱚᱨᱮᱨ ᱛᱷᱟᱨ ᱞᱟᱹᱭᱫᱟᱭ, ᱰᱟᱦᱟᱨ ᱨᱮᱭᱟᱜ ᱩᱴᱤ ᱩᱴᱤ ᱫᱚ ᱦᱤᱰᱤᱨ ᱛᱮᱜᱮ ᱥᱟᱡᱟᱣ ᱠᱚᱜᱼᱟ, ᱯᱚᱭᱚᱲ ᱯᱚᱭᱚᱲ ᱯᱩᱸᱰ ᱯᱷᱤᱲ ᱯᱷᱤᱲᱤᱭᱟᱹ, ᱪᱟᱜ ᱯᱟᱞᱮᱫ ᱟᱢ ᱞᱟᱹᱜᱤᱫ, ᱟᱢ ᱫᱮ ᱫᱮᱞᱟ ᱞᱟᱹᱜᱤᱫ, ᱥᱩᱨᱩᱡ ᱞᱮᱣᱮᱨ ᱜᱩᱛᱩ ᱜᱟᱞᱟᱭ ᱜᱟᱞᱟᱭ᱾ ᱤᱱᱟᱹ ᱯᱚᱨᱮ ᱪᱮᱫ ᱞᱟᱹᱭᱫᱟᱭ? ᱤᱱᱟᱹ ᱯᱚᱨᱮ ᱛᱷᱟᱨ ᱨᱮ ᱞᱟᱹᱭᱫᱟᱭ ᱡᱮ, ᱟᱢ ᱧᱟᱢ ᱵᱟᱰᱟᱭ ᱜᱮᱭᱟ ᱤᱧᱟᱹᱜ ᱥᱟᱹᱨᱤ ᱨᱚᱲ ᱞᱟᱸᱫᱟ, ᱨᱟᱹᱥᱠᱟᱹ ᱨᱚᱢᱚᱡᱽ ᱨᱮ, ᱨᱟᱜ ᱨᱚᱫᱷᱚᱱ ᱨᱮ, ᱪᱚ ᱯᱟᱞᱮᱫ ᱟᱢ ᱠᱩᱥᱤᱭᱟᱜ ᱜᱮ ᱤᱧᱟᱹᱜ ᱦᱤᱰᱤᱨ ᱦᱤᱰᱤᱨ ᱫᱟᱜ ᱥᱤᱥᱤᱨ ᱯᱮᱨᱮᱡ ᱡᱩᱲᱟᱹᱥᱤ ᱢᱩᱴᱷᱟᱹᱱ ᱨᱮ᱾ ᱛᱚ ᱱᱚᱣᱟ ᱜᱮ ᱦᱩᱭᱩᱜ ᱠᱟᱱᱟ᱾ ᱛᱚ ᱴᱳᱴᱟᱞ ᱯᱮᱭᱟ ᱛᱷᱟᱨ ᱛᱮ ᱚᱱᱚᱬᱦᱤᱭᱟᱹ ᱱᱚᱣᱟ ᱚᱱᱚᱬᱦᱮ ᱫᱚᱭ ᱜᱟᱵᱟᱱ ᱟᱠᱟᱫᱟ᱾ ᱛᱚ ᱱᱚᱰᱮ ᱢᱩᱪᱟᱹᱫ ᱛᱷᱟᱨ ᱵᱚᱱ ᱧᱮᱞ ᱠᱮᱫᱟ᱾ ᱱᱤᱭᱟᱹ ᱯᱚᱨᱮ ᱵᱚᱱ ᱧᱮᱞᱟ ᱱᱚᱣᱟ ᱚᱱᱚᱬᱦᱮ ᱨᱮᱱᱟᱜ ᱡᱟᱦᱟᱸ ᱜᱟᱹᱦᱤᱨ ᱠᱟᱛᱷᱟ ᱠᱚ ᱚᱠᱟ ᱞᱮᱠᱟ ᱟᱭᱟᱜ ᱩᱭᱦᱟᱹᱨ ᱵᱷᱟᱵᱽᱱᱟ ᱛᱮ ᱱᱚᱣᱟ ᱚᱱᱚᱬᱦᱮ ᱮ ᱜᱟᱞᱟᱝ ᱠᱟᱫᱟ᱾ ᱯᱳᱭᱞᱳ ᱛᱷᱟᱨ ᱨᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱪᱮᱫ ᱮ ᱢᱮᱱᱮᱫ ᱠᱟᱱᱟ ᱡᱮ ᱥᱮᱛᱟᱜ ᱨᱮ, ᱛᱚ ᱥᱮᱛᱟᱜ ᱨᱮᱭᱟᱜ ᱰᱚᱜᱽ ᱰᱚᱜᱽ ᱫᱚ ᱥᱤᱥᱤᱨ ᱛᱮᱜᱮ ᱥᱟᱡᱟᱣ ᱠᱚᱜᱼᱟ, ᱨᱮᱛᱮᱫ ᱠᱚᱛᱮᱡ, ᱦᱮᱸ, ᱥᱩᱨᱩᱡ ᱰᱩᱢᱠᱩᱡ ᱪᱟᱜ ᱯᱟᱞᱮᱫ ᱟᱢ ᱞᱟᱹᱜᱤᱫ, ᱟᱢ ᱫᱟᱨᱟᱢ ᱫᱟᱜ ᱞᱟᱹᱜᱤᱫ, ᱜᱮᱱᱮᱡ ᱜᱮᱛᱮᱨ ᱜᱩᱛᱩᱨ ᱜᱮᱨ ᱜᱮᱛᱮᱡ, ᱜᱩᱛᱩᱨ ᱜᱮᱨ ᱜᱮᱛᱮᱡ᱾ ᱱᱚᱣᱟ ᱫᱚ ᱱᱚᱰᱮ ᱚᱱᱚᱬᱦᱤᱭᱟᱹ ᱱᱚᱝᱠᱟ ᱢᱤᱫᱴᱟᱝ ᱨᱳᱢᱟᱱᱴᱤᱠᱚᱛᱟ ᱥᱮ ᱚᱱᱠᱟᱱᱟᱜ ᱟᱹᱱᱟᱹᱭᱠᱟᱹᱣ ᱥᱮ ᱚᱱᱩᱵᱷᱩᱛᱤ ᱱᱚᱰᱮ ᱵᱩᱡᱷᱟᱹᱣ ᱧᱟᱢᱚᱜ ᱠᱟᱱᱟ᱾ ᱢᱟᱱᱮ ᱯᱨᱚᱠᱨᱤᱛᱤ ᱨᱮᱱᱟᱜ ᱱᱚᱝᱠᱟᱱ ᱢᱤᱫᱴᱟᱝ ᱨᱩᱯ ᱡᱟᱦᱟᱸ ᱫᱚ ᱥᱮᱛᱟᱜ ᱚᱠᱛᱚ ᱨᱮᱱᱟᱜ ᱚᱱᱚᱬᱦᱤᱭᱟᱹ ᱱᱚᱰᱮᱭ ᱥᱟᱵ ᱨᱟᱠᱟᱵ ᱟᱠᱟᱫᱟ ᱥᱮ ᱯᱷᱩᱴᱮᱞ ᱥᱚᱫᱚᱨ ᱮᱫᱟᱭ᱾ ᱢᱮᱱᱫᱚ ᱚᱠᱟ ᱞᱮᱠᱟ ᱡᱮ ᱱᱚᱣᱟ ᱫᱚ ᱦᱩᱭᱩᱜ ᱠᱟᱱᱟ ᱟᱜᱷᱟᱲ ᱯᱩᱥ ᱪᱟᱸᱫᱳ ᱨᱮᱱᱟᱜ ᱡᱟᱦᱟᱸ ᱥᱮᱛᱟᱜ ᱚᱠᱛᱚ ᱨᱮᱱᱟᱜ ᱡᱟᱦᱟᱸ ᱪᱤᱛᱟᱹᱨ, ᱱᱚᱣᱟ ᱚᱱᱚᱬᱦᱮ ᱛᱟᱞᱟ ᱛᱮᱵᱚᱱ ᱵᱟᱰᱟᱭ ᱧᱟᱢ ᱫᱟᱲᱮᱭᱟᱜ ᱠᱟᱱᱟ᱾ ᱪᱮᱫᱟᱜ ᱥᱮ ᱩᱱ ᱚᱠᱛᱚ ᱜᱮ ᱥᱤᱥᱤᱨ ᱫᱚ ᱡᱟᱹᱥᱛᱤ ᱜᱷᱟᱥ ᱨᱮᱱᱟᱜ ᱰᱚᱜᱽ ᱨᱮ, ᱦᱳᱲᱳ ᱜᱟᱹᱪᱷᱤ ᱨᱮᱱᱟᱜ ᱰᱚᱜᱽ ᱨᱮ ᱱᱚᱝᱠᱟ ᱧᱮᱞ ᱧᱟᱢᱚᱜᱼᱟ, ᱡᱟᱦᱟᱸ ᱫᱚ ᱠᱟᱹᱴᱤᱡ ᱪᱩᱞᱩᱝ ᱵᱮᱲᱟ ᱛᱟᱨᱟᱥ ᱛᱮ ᱚᱱᱟ ᱜᱷᱟᱥ ᱰᱚᱜᱽ ᱨᱮᱱᱟᱜ ᱡᱟᱦᱟᱸ ᱥᱤᱥᱤᱨ ᱫᱟᱜ ᱥᱮ ᱨᱟᱛᱟᱝ ᱫᱟᱜ ᱵᱚᱱ ᱢᱮᱛᱟᱜ ᱠᱟᱱᱟ, ᱥᱮ ᱦᱳᱲᱳ ᱜᱟᱹᱪᱷᱤ ᱨᱮ ᱚᱱᱟ ᱥᱤᱥᱤᱨ ᱫᱟᱜ ᱥᱮ ᱨᱟᱛᱟᱝ ᱫᱟᱜ ᱡᱟᱦᱟᱸ ᱧᱮᱞᱚᱜᱼᱟ ᱡᱷᱟᱞᱠᱟᱣ, ᱚᱱᱟ ᱞᱮᱠᱟᱛᱮ ᱢᱤᱫᱴᱟᱝ ᱟᱹᱰᱤ ᱟᱞᱟᱫᱟ ᱢᱤᱫᱴᱟᱝ ᱪᱤᱛᱟᱹᱨ ᱱᱚᱣᱟ ᱫᱷᱟᱹᱨᱛᱤ ᱨᱮ ᱡᱷᱟᱞᱠᱟᱣ ᱨᱟᱠᱟᱵᱼᱟ᱾ ᱚᱱᱟᱜᱮ ᱞᱟᱹᱭ ᱫᱟᱭ ᱡᱮ ᱥᱤᱥᱤᱨ ᱛᱮᱜᱮ ᱥᱟᱡᱟᱣ ᱠᱚᱜᱼᱟ ᱨᱮᱛᱮᱫ ᱠᱚᱛᱮᱡ, ᱦᱮᱸ, ᱥᱩᱨᱩᱡ ᱰᱩᱢᱨᱩᱡ, ᱰᱩᱢᱠᱩᱡ᱾ ᱪᱚ ᱯᱟᱞᱮᱫ ᱟᱢ ᱞᱟᱹᱜᱤᱫ, ᱚᱱᱟ ᱫᱚ ᱟᱢ ᱞᱟᱹᱜᱤᱫ ᱜᱮ ᱞᱟᱹᱭ ᱫᱟᱭ, ᱱᱚᱣᱟ ᱫᱚ ᱟᱭᱤᱡ ᱡᱟᱦᱟᱸᱭ ᱫᱩᱞᱟᱹᱲᱤᱭᱟᱹ ᱞᱟᱹᱜᱤᱫ ᱠᱟᱛᱷᱟ ᱱᱚᱰᱮ ᱩᱭᱦᱟᱹᱨ ᱵᱷᱟᱵᱽᱱᱟ ᱞᱟᱹᱜᱤᱫ ᱪᱚ ᱟᱢ ᱯᱟᱞᱮᱱ ᱟᱢ ᱞᱟᱹᱜᱤᱫ, ᱟᱢ ᱫᱟᱨᱟᱢ ᱫᱟᱜ ᱞᱟᱹᱜᱤᱫ᱾ ᱜᱮᱱᱮᱡ ᱜᱮᱛᱮᱨ ᱜᱩᱛᱩᱨ ᱜᱮᱨ ᱜᱮᱛᱮᱡ᱾ ᱡᱟᱦᱟᱸ ᱫᱚ ᱚᱱᱟ ᱥᱤᱥᱤᱨ ᱫᱟᱜ ᱢᱮᱱᱟᱜ ᱟᱠᱟᱫᱟ, ᱚᱱᱟ ᱥᱤᱥᱤᱨ ᱛᱮ ᱡᱩᱫᱤ ᱢᱤᱫᱴᱟᱝ ᱟᱵᱚ ᱵᱚᱱ ᱛᱟᱲᱟᱢᱟ, ᱮᱸᱰᱮᱠᱷᱟᱱ ᱵᱚᱱ ᱪᱤᱠᱟᱹᱜᱼᱟ? ᱟᱵᱚᱣᱟᱜ ᱡᱟᱸᱜᱟ ᱫᱚ ᱞᱚᱦᱚᱫᱚᱜ ᱛᱟᱵᱚᱱᱟ, ᱚᱱᱟ ᱞᱮᱠᱟᱛᱮ ᱡᱟᱸᱜᱟ ᱛᱷᱚᱯᱟ ᱫᱚ ᱟᱹᱵᱩᱠᱚᱜ ᱛᱟᱵᱚᱱᱟ᱾ ᱛᱚ ᱚᱱᱟᱜᱮ ᱟᱵᱚ ᱫᱟᱨᱟᱢ ᱫᱟᱜ ᱫᱚ ᱢᱤᱫᱴᱟᱝ ᱯᱮᱲᱟ ᱞᱮᱠᱟᱛᱮ ᱡᱩᱫᱤ ᱟᱵᱚᱣᱟᱜ ᱚᱲᱟᱜ ᱛᱮ ᱦᱤᱡᱩᱜ ᱟᱭ, ᱩᱱᱤ ᱫᱚ ᱪᱤᱠᱟᱹᱭᱟᱵᱚᱱ? ᱞᱚᱴᱟ ᱫᱟᱜ ᱮᱢ ᱠᱟᱛᱮᱫ ᱩᱱᱤᱭᱟᱜ ᱟᱹᱵᱩᱜ ᱯᱷᱟᱨᱪᱟ ᱞᱟᱹᱜᱤᱫ ᱫᱟᱜ ᱡᱟᱦᱟᱸ ᱵᱚᱱ ᱢᱮᱱᱟ ᱞᱚᱴᱟ ᱫᱟᱜ, ᱚᱱᱟ ᱞᱮᱠᱟᱛᱮ ᱟᱹᱵᱩᱜ ᱯᱷᱟᱨᱪᱟ ᱠᱟᱛᱮ ᱩᱱᱤ ᱤᱱᱟᱹ ᱯᱚᱨᱮ ᱟᱵᱚ ᱵᱚᱱ ᱪᱤᱠᱟᱹᱭᱟ? ᱫᱮᱵᱟ ᱥᱮᱵᱟ ᱨᱮᱱᱟᱜ ᱢᱤᱫᱴᱟᱝ ᱥᱤᱥᱴᱮᱢ ᱥᱮ ᱥᱮᱣᱨᱟ ᱢᱮᱱᱟᱜ ᱟᱠᱟᱫ ᱛᱟᱵᱚᱱᱟ᱾ ᱚᱱᱠᱟᱜᱮ ᱱᱚᱰᱮ ᱦᱚᱸ ᱟᱡᱤᱡ ᱡᱟᱦᱟᱸ ᱫᱚ ᱡᱩᱰᱟᱹᱥᱤ, ᱜᱟᱛᱮ ᱥᱮ ᱢᱚᱱᱮ ᱨᱮᱱᱟᱜ ᱡᱟᱦᱟᱸ ᱩᱭᱦᱟᱹᱨ ᱵᱷᱟᱵᱽᱱᱟ ᱱᱚᱰᱮ ᱫᱩᱞᱟᱹᱲᱤᱭᱟᱹ ᱚᱱᱠᱟᱱᱟᱜ ᱠᱟᱛᱷᱟ ᱟᱭᱟᱜ ᱚᱱᱛᱚᱨ ᱨᱮ ᱥᱮ ᱟᱭᱟᱜ ᱢᱚᱱᱮ ᱨᱮ ᱴᱷᱟᱶ ᱮᱢᱟᱭ ᱞᱟᱹᱜᱤᱫ ᱛᱮ ᱱᱚᱣᱟ ᱱᱚᱝᱠᱟᱱᱟᱜ ᱩᱭᱦᱟᱹᱨ ᱵᱷᱟᱵᱽᱱᱟ ᱱᱚᱰᱮ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹᱭ ᱞᱟᱹᱭ ᱥᱚᱫᱚᱨᱮᱫ ᱠᱟᱱᱟ᱾ ᱤᱱᱟᱹ ᱯᱚᱨᱮ ᱫᱚᱥᱟᱨ ᱛᱷᱟᱨ ᱨᱮ ᱪᱮᱫ ᱵᱚᱱ ᱧᱮᱞ ᱮᱫᱟ ᱡᱮ ᱫᱚᱥᱟᱨ ᱛᱷᱟᱨ ᱨᱮ ᱞᱟᱹᱭ ᱮᱫᱟᱭ ᱡᱮ ᱰᱟᱦᱟᱨ ᱨᱮᱭᱟᱜ ᱩᱴᱤ ᱩᱴᱤ ᱫᱚ ᱦᱤᱰᱤᱨ ᱛᱮᱜᱮ ᱥᱟᱡᱟᱣ ᱠᱚᱜᱼᱟ, ᱯᱚᱭᱚᱲ ᱯᱚᱭᱚᱲ ᱯᱩᱸᱰ ᱯᱤᱲᱯᱤᱲᱤᱭᱟᱝ ᱪᱚ ᱯᱟᱞᱮᱱ ᱟᱢ ᱞᱟᱹᱜᱤᱫ, ᱟᱢ ᱫᱮ ᱫᱮᱞᱟ ᱞᱟᱹᱜᱤᱫ, ᱥᱩᱨᱩᱡᱽ ᱞᱮᱣᱮᱨ ᱜᱩᱛᱩᱨ ᱜᱟᱞᱟᱝ, ᱜᱩᱛᱩ ᱜᱟᱞᱟᱝ, ᱜᱟᱞᱟᱭ ᱜᱟᱞᱟᱭ᱾ ᱛᱚ ᱰᱟᱦᱟᱨ ᱨᱮᱱᱟᱜ ᱩᱴᱤ ᱩᱴᱤ ᱫᱚ ᱞᱟᱹᱭᱫᱟᱭ ᱦᱤᱰᱤᱨ ᱛᱮᱜᱮ ᱥᱟᱡᱟᱣ ᱠᱚᱜᱼᱟ᱾ ᱛᱚ ᱰᱟᱦᱟᱨ ᱢᱮᱱᱫᱚ ᱡᱟᱦᱟᱸ ᱫᱚ ᱨᱟᱥᱛᱟ ᱵᱚᱱ ᱢᱮᱛᱟᱜ ᱠᱟᱱᱟ, ᱰᱟᱦᱟᱨ ᱠᱚᱨᱮ ᱚᱱᱠᱟᱱᱟᱜ ᱪᱤᱛᱟᱹᱨ ᱡᱟᱦᱟᱸ ᱫᱚ ᱟᱵᱚ ᱢᱤᱫ ᱚᱠᱛᱚ ᱞᱮᱠᱟ ᱡᱩᱫᱤ ᱵᱚᱱ ᱧᱮᱞᱟ, ᱰᱟᱦᱟᱨ ᱫᱚᱵᱚᱱ ᱪᱤᱠᱟᱹᱭᱟ, ᱥᱟᱡᱟᱣ ᱟᱵᱚᱱ ᱥᱮ ᱚᱱᱟ ᱠᱟᱹᱢᱤ ᱠᱟᱹᱥᱱᱤ ᱛᱟᱞᱟᱛᱮ ᱚᱱᱟ ᱰᱟᱦᱟᱨ ᱫᱚᱵᱚᱱ ᱵᱟᱜᱟᱣ ᱟᱵᱚᱱ, ᱡᱩᱛᱟᱵᱚᱱ ᱥᱮᱵᱚᱱ ᱡᱚᱛᱨᱟᱣᱟ, ᱦᱮᱸ, ᱥᱟᱯᱷᱟ ᱥᱟᱹᱯᱷᱤ ᱵᱚᱱ ᱫᱚᱦᱚᱭᱟ᱾ ᱠᱤᱱᱛᱩ ᱵᱮᱥᱤᱨ ᱵᱷᱟᱜᱽ ᱚᱠᱛᱚ ᱜᱮ ᱧᱮᱞᱚᱜᱼᱟ ᱡᱮ ᱚᱱᱠᱟᱱᱟᱜ ᱥᱚᱢᱚᱭ ᱵᱟᱹᱱᱩᱜᱼᱟ, ᱟᱵᱚ ᱵᱚᱪᱷᱚᱨ ᱨᱮ ᱥᱮ ᱢᱤᱫ ᱚᱠᱛᱚ ᱜᱮ ᱚᱱᱟ ᱠᱟᱹᱢᱤ ᱠᱚᱫᱚ ᱵᱚᱱ ᱠᱚᱨᱟᱣᱟ, ᱠᱤᱱᱛᱩ ᱵᱟᱠᱷᱟᱱ ᱫᱚ ᱟᱡ ᱛᱮᱜᱮ ᱚᱱᱟ ᱰᱟᱦᱟᱨ ᱨᱮᱱᱟᱜ ᱪᱤᱠᱟᱹᱜᱼᱟ, ᱦᱚᱭ ᱵᱟᱹᱨᱰᱩ ᱛᱮ ᱚᱱᱟ ᱰᱟᱦᱟᱨ ᱫᱚ ᱯᱚᱨᱤᱥᱠᱟᱨ ᱥᱟᱯᱷᱟ ᱥᱟᱹᱯᱷᱤ ᱜᱮ ᱛᱟᱦᱮᱱᱟ᱾ ᱟᱫᱚ ᱚᱱᱠᱟ ᱜᱮ ᱪᱤᱠᱟᱹᱜᱼᱟ, ᱯᱚᱭᱚᱲ ᱯᱚᱭᱚᱲ ᱫᱟᱜ ᱟᱹᱛᱩ ᱛᱮᱦᱚᱸ, ᱢᱮᱱᱫᱚ ᱵᱚᱨᱥᱟ ᱨᱮᱦᱚᱸ ᱞᱚᱥᱚᱫᱚᱜ ᱨᱮᱦᱚᱸ, ᱟᱨᱚ ᱫᱟᱜ ᱟᱹᱛᱩ ᱛᱮᱜᱮ ᱟᱨᱚ ᱚᱱᱟ ᱨᱟᱥᱛᱟ ᱨᱮᱱᱟᱜ ᱞᱚᱥᱚᱫ ᱫᱚ ᱠᱤᱱᱛᱩ ᱟᱹᱨᱩᱵ ᱥᱟᱯᱷᱟᱜᱼᱟ᱾ ᱚᱱᱠᱟᱜᱮ ᱯᱩᱸᱰ ᱯᱤᱯᱤᱲᱤᱭᱟᱝ ᱡᱟᱦᱟᱸ ᱠᱚ ᱢᱮᱛᱟᱭ ᱠᱟᱱᱟ, ᱡᱩᱫᱤ ᱢᱤᱫᱴᱟᱝ ᱟᱵᱚᱣᱟᱜ ᱯᱟᱹᱛᱭᱟᱹᱣ ᱥᱮ ᱢᱚᱱᱮᱨᱮ ᱡᱟᱦᱟᱸ ᱢᱮᱱᱟᱜ ᱟᱠᱟᱫᱟ, ᱢᱮᱱᱫᱚ ᱯᱤᱯᱤᱲᱤ ᱡᱟᱝ ᱢᱮᱱᱫᱚ ᱡᱟᱦᱟᱸᱭ ᱰᱟᱺᱜᱩᱣᱟᱹ ᱠᱚᱲᱟ ᱥᱮ ᱰᱟᱺᱜᱩᱣᱟᱹ ᱠᱩᱲᱤ ᱜᱤᱫᱽᱨᱟᱹᱣᱟᱜ ᱦᱚᱲᱢᱚ ᱨᱮ ᱡᱩᱫᱤ ᱯᱤᱯᱤᱲᱤ ᱡᱟᱝ ᱮ ᱟᱵᱚᱜᱼᱟ, ᱮᱸᱰᱮᱠᱷᱟᱱ ᱟᱵᱚ ᱵᱚᱱ ᱢᱚᱱᱮᱭᱟ ᱡᱮ ᱱᱩᱭᱟᱜ ᱥᱟᱹᱜᱩᱱ ᱠᱟᱹᱢᱤ ᱢᱮᱱᱫᱚ ᱵᱟᱯᱞᱟ ᱦᱩᱭ ᱨᱮᱱᱟᱜ ᱢᱤᱫᱴᱟᱝ ᱥᱚᱢᱵᱷᱚᱵᱚᱱᱟ ᱵᱚᱱ ᱪᱤᱠᱟᱹᱭᱟ, ᱢᱚᱱᱮ ᱢᱚᱱᱮ ᱛᱮᱵᱚᱱ ᱩᱭᱦᱟᱹᱨ ᱡᱚᱱᱚᱜᱼᱟ᱾ ᱛᱚ ᱱᱚᱝᱠᱟ ᱜᱮ ᱚᱱᱚᱬᱦᱤᱭᱟᱹ ᱱᱚᱰᱮ ᱚᱱᱠᱟᱱᱟᱜ ᱟᱭᱤᱡ ᱫᱩᱞᱟᱹᱲ ᱫᱩᱞᱟᱹᱲᱤᱭᱟᱹᱣᱟᱜ ᱡᱟᱦᱟᱸ ᱜᱚᱞᱯᱚ ᱢᱩᱫᱽᱨᱮ, ᱛᱚ ᱚᱱᱠᱟᱱᱟᱜ ᱠᱟᱛᱷᱟ ᱜᱮ ᱱᱚᱰᱮ ᱢᱮᱱᱮᱫ ᱠᱟᱱᱟᱭ᱾ ᱩᱱᱤᱭᱟᱜ ᱢᱚᱱᱮᱨᱮ ᱥᱮ ᱩᱱᱤ ᱴᱷᱮᱱ ᱱᱚᱝᱠᱟᱱ ᱯᱤᱯᱤᱲᱤ ᱡᱟᱝ ᱟᱵ ᱟᱠᱟᱱᱟ, ᱡᱟᱦᱟᱸ ᱫᱚ ᱟᱭᱤᱡ ᱫᱩᱞᱟᱹᱲᱤᱭᱟᱹ ᱡᱟᱦᱟᱸᱭᱮ ᱫᱩᱞᱟᱹᱲᱟᱭ ᱠᱟᱱᱟ, ᱩᱱᱤ ᱥᱟᱶ ᱛᱮᱜᱮ ᱟᱭᱟᱜ ᱢᱚᱱᱮ ᱦᱚᱭ ᱱᱚᱣᱟ ᱡᱟᱦᱟᱸ ᱫᱩᱞᱟᱹᱲ ᱫᱚ ᱥᱟᱹᱨᱤᱜᱼᱟ ᱟᱨ ᱥᱮ ᱟᱭᱟᱜ ᱠᱩᱠᱢᱩ ᱥᱮ ᱟᱭᱟᱜ ᱟᱥ ᱚᱱᱟ ᱯᱩᱨᱚᱱᱚᱜᱼᱟ᱾ ᱛᱚ ᱚᱱᱟ ᱞᱟᱹᱜᱤᱫ ᱛᱮ ᱩᱱᱤ ᱜᱮ ᱟᱢ ᱫᱮ ᱫᱮᱞᱟ ᱞᱟᱹᱜᱤᱫ ᱜᱮ ᱥᱩᱨᱩᱡ ᱞᱮᱣᱮᱨ ᱜᱩᱛᱩ ᱜᱟᱞᱟᱭ ᱜᱟᱞᱟᱭ᱾ ᱢᱮᱱᱫᱚ ᱩᱱᱤ ᱧᱩᱛᱩᱢ ᱛᱮ ᱡᱟᱦᱟᱸ ᱵᱟᱦᱟ ᱢᱟᱞᱟ ᱜᱟᱞᱟᱝ ᱮᱫ ᱠᱟᱱᱟᱭ, ᱚᱱᱟ ᱥᱟᱡᱟᱣ ᱥᱟᱯᱲᱟᱣ ᱨᱮ ᱱᱩᱭ ᱫᱚ ᱫᱩᱞᱟᱹᱲᱤᱭᱟᱹ ᱛᱟᱺᱜᱤ ᱛᱟᱲᱟᱜ ᱨᱮ ᱢᱮᱱᱟᱭ ᱠᱟᱫᱮᱭᱟ, ᱦᱮᱸ ᱥᱮ᱾ ᱤᱱᱟᱹ ᱯᱚᱨᱮ ᱫᱚᱥᱟᱨ ᱛᱷᱟᱨ ᱨᱮ ᱪᱮᱫ ᱮ ᱞᱟᱹᱭᱫᱟᱭ ᱵᱚᱱ ᱧᱮᱞᱟ᱾ ᱫᱚᱥᱟᱨ ᱛᱷᱟᱨ ᱨᱮ ᱞᱟᱹᱭᱮᱫ ᱠᱟᱱᱟᱭ, ᱫᱚᱥᱟᱨ ᱛᱷᱟᱨ ᱨᱮ ᱪᱮᱫ ᱞᱟᱹᱭᱮᱫ ᱠᱟᱱᱟᱭ? ᱡᱮ ᱟᱢ ᱢᱟᱢ ᱵᱟᱰᱟᱭ ᱜᱮᱭᱟ ᱤᱧᱟᱹᱜ ᱥᱟᱹᱨᱤ ᱨᱚᱲ ᱞᱟᱸᱫᱟ, ᱨᱟᱹᱥᱠᱟᱹ ᱨᱚᱢᱚᱡᱽ ᱨᱮ, ᱨᱟᱜ ᱨᱚᱫᱷᱚᱱ ᱨᱮ, ᱪᱟ ᱯᱟᱞᱮ ᱟᱢ ᱠᱩᱥᱤᱭᱟᱜ ᱜᱮ, ᱤᱧᱟᱹᱜ ᱦᱤᱰᱤᱨ ᱫᱟᱜ ᱥᱤᱥᱤᱨ ᱯᱮᱨᱮᱡ ᱡᱩᱰᱟᱹᱥᱤ ᱢᱩᱴᱷᱟᱹᱱ ᱨᱮ᱾ ᱱᱚᱰᱮ ᱟᱨᱚ ᱢᱩᱪᱟᱹᱫ ᱨᱮ ᱯᱩᱨᱟᱹ ᱞᱟᱹᱭ ᱯᱩᱥᱴᱟᱹᱣ ᱮᱫᱟᱭ ᱡᱮ ᱟᱢ ᱫᱚ ᱤᱧᱟᱹᱜ ᱮᱢ ᱵᱟᱰᱟᱭ ᱠᱟᱫ ᱜᱮᱭᱟ, ᱤᱧᱟᱹᱜ ᱥᱟᱹᱨᱤ ᱨᱚᱲ ᱚᱠᱟ ᱞᱮᱠᱟ, ᱦᱮᱸ, ᱨᱟᱹᱥᱠᱟᱹ ᱨᱚᱢᱚᱡᱽ ᱨᱮ ᱚᱠᱟ ᱞᱮᱠᱟ, ᱨᱟᱜ ᱨᱚᱫᱷᱚᱱ ᱨᱮ ᱚᱠᱟ ᱞᱮᱠᱟ, ᱤᱧᱟᱹᱜ ᱟᱪᱟᱨ, ᱤᱧᱟᱹᱜ ᱵᱮᱣᱦᱟᱨ, ᱦᱮᱸ, ᱤᱧ ᱚᱠᱟ ᱞᱮᱠᱟᱧ ᱟᱢ ᱥᱟᱶᱛᱮ ᱤᱧᱟᱹᱜ ᱚᱠᱟ ᱞᱮᱠᱟ ᱢᱚᱱᱮ ᱢᱤᱞᱚᱜ ᱠᱟᱱᱟ ᱥᱮ ᱵᱟᱝ ᱢᱤᱞᱚᱜ ᱠᱟᱱᱟ, ᱤᱧᱟᱹᱜ ᱟᱢ ᱫᱚ ᱥᱟᱱᱟᱢᱟᱜ ᱜᱮᱢ ᱵᱟᱰᱟᱭ ᱠᱟᱫᱟ᱾ ᱦᱮᱸ, ᱤᱧᱟᱹᱜ ᱦᱤᱰᱤᱨ ᱫᱟᱜ ᱢᱮᱱᱫᱚ ᱤᱧᱟᱹᱜ ᱢᱮᱫ ᱫᱟᱜ ᱠᱷᱚᱱ ᱦᱤᱰᱤᱨ ᱡᱚᱨᱚ ᱫᱟᱜ, ᱡᱟᱦᱟᱸ ᱫᱚ ᱥᱤᱥᱤᱨ ᱯᱮᱨᱮᱡ ᱡᱩᱰᱟᱹᱥᱤ ᱢᱩᱴᱷᱟᱹᱱ ᱨᱮ, ᱡᱟᱦᱟᱸ ᱫᱚ ᱤᱧᱟᱹᱜ ᱦᱤᱰᱤᱨ ᱫᱟᱜ ᱢᱮᱱᱫᱚ ᱨᱟᱜ ᱨᱚᱫᱷᱚᱱ ᱚᱠᱛᱚ ᱤᱧᱟᱹᱜ ᱡᱟᱦᱟᱸ ᱢᱮᱫ ᱫᱟᱜ ᱡᱚᱨᱚᱜᱼᱟ, ᱚᱱᱠᱟᱜᱮ ᱤᱧ ᱫᱚ ᱪᱤᱠᱟᱹ ᱠᱟᱱᱟ, ᱱᱚᱣᱟ ᱫᱷᱟᱹᱨᱛᱤ ᱨᱮ ᱥᱮ ᱡᱮᱜᱮᱛ ᱨᱮ ᱱᱚᱣᱟ ᱡᱟᱦᱟᱸ ᱯᱨᱚᱠᱨᱤᱛᱤ ᱨᱮᱭᱟᱜ ᱥᱤᱨᱡᱚᱱ ᱞᱮᱠᱟᱛᱮ ᱥᱤᱥᱤᱨ ᱫᱟᱜ ᱫᱚ ᱚᱱᱠᱟᱜᱮ ᱪᱮᱫ ᱵᱚᱱ ᱞᱟᱹᱭᱮᱫ ᱠᱟᱱᱟ, ᱡᱮ ᱡᱟᱦᱟᱸᱭᱟᱜ ᱢᱚᱱᱮᱨᱮ ᱫᱩᱠᱠᱷᱚ ᱠᱚᱥᱴᱚ ᱥᱮ ᱚᱱᱠᱟᱱᱟᱜ ᱮᱴᱠᱮᱴᱚᱬᱮ ᱢᱮᱱᱟᱜ ᱟᱠᱟᱫᱟ, ᱩᱱᱤ ᱡᱚᱠᱷᱚᱱ ᱩᱱᱤ ᱢᱮᱫ ᱫᱟᱜ ᱮ ᱡᱚᱨᱚᱭᱮ ᱠᱟᱱᱟ, ᱴᱷᱤᱠ ᱚᱱᱠᱟᱜᱮ ᱪᱟᱸᱫᱳᱣᱟᱜ ᱥᱤᱥᱤᱨ ᱫᱟᱜ ᱦᱚᱸ ᱱᱚᱰᱮ ᱟᱵᱚ ᱵᱚᱱ ᱢᱮᱱᱮᱫ ᱠᱟᱱᱟ ᱡᱮ ᱚᱱᱮ ᱚᱱᱠᱟᱱᱟᱜ ᱡᱮ ᱡᱩᱰᱟᱹᱥᱤ ᱱᱚᱣᱟ ᱢᱩᱴᱷᱟᱹᱱ ᱨᱮ ᱥᱮ ᱱᱚᱣᱟ ᱫᱷᱟᱹᱨᱛᱤ ᱨᱮ ᱥᱮ ᱱᱚᱣᱟ ᱵᱚᱥᱩᱢᱚᱛᱟ ᱨᱮ ᱪᱟᱸᱫᱳᱣᱟᱜ ᱡᱟᱦᱟᱸ ᱫᱚ ᱥᱤᱥᱤᱨ ᱫᱟᱜ ᱥᱮ ᱨᱟᱛᱟᱝ ᱫᱟᱜ ᱵᱚᱱ ᱢᱮᱛᱟᱜ ᱠᱟᱱᱟ, ᱚᱱᱠᱟᱜᱮ ᱱᱚᱰᱮ ᱟᱵᱚᱣᱟᱜ ᱢᱮᱫ ᱫᱟᱜ ᱦᱚᱸ ᱢᱤᱫᱴᱟᱝ ᱢᱟᱹᱱᱢᱤᱭᱟᱜ ᱢᱮᱫ ᱠᱷᱚᱱᱟᱜ ᱢᱮᱫ ᱫᱟᱜ ᱡᱚᱨᱚ ᱞᱮᱱᱠᱷᱟᱱ ᱜᱮ, ᱛᱚ ᱚᱱᱟ ᱫᱚ ᱢᱤᱫᱴᱟᱝ ᱚᱱᱠᱟᱱᱟᱜ ᱱᱤᱨᱚᱲ ᱫᱟᱜ, ᱡᱟᱦᱟᱸ ᱫᱚ ᱚᱠᱟ ᱫᱟᱜ ᱨᱮᱱᱟᱜ ᱡᱟᱦᱟᱸ ᱫᱚ ᱫᱟᱢ ᱥᱮ ᱜᱚᱱᱚᱝ ᱫᱚ ᱵᱟᱝ ᱦᱩᱭ ᱫᱟᱲᱮᱭᱟᱜᱼᱟ᱾ ᱛᱚ ᱱᱚᱝᱠᱟ ᱞᱮᱠᱟᱛᱮ ᱚᱱᱟ ᱢᱟᱹᱱᱢᱤᱭᱟᱜ ᱚᱱᱛᱚᱨ ᱠᱷᱚᱱᱟᱜ ᱚᱱᱟ ᱫᱩᱠ ᱥᱮ ᱨᱚᱫᱷᱚᱱ ᱫᱟᱨᱟᱛᱮ ᱱᱚᱣᱟ ᱢᱮᱫ ᱨᱮᱱᱟᱜ ᱡᱟᱦᱟᱸ ᱢᱮᱫ ᱫᱟᱜ ᱡᱚᱨᱚᱜᱼᱟ, ᱴᱷᱤᱠ ᱚᱱᱠᱟ ᱜᱮ ᱱᱚᱰᱮ ᱡᱩᱰᱟᱹᱥᱤ ᱢᱚᱱᱮ ᱨᱮᱱᱟᱜ ᱡᱟᱦᱟᱸ ᱛᱚᱯᱚᱞ ᱥᱟᱹᱜᱟᱹᱭ ᱡᱩᱫᱤ ᱛᱚᱯᱟᱜᱚᱜᱼᱟ, ᱚᱱᱠᱟᱜᱮ ᱫᱩᱞᱟᱹᱲ ᱫᱩᱞᱟᱹᱲᱤᱭᱟᱹ ᱟᱹᱠᱤᱱᱟᱜ ᱵᱟᱯᱟᱠᱚᱜᱼᱟ ᱠᱤᱱ, ᱮᱸᱰᱮᱠᱷᱟᱱ ᱴᱷᱤᱠ ᱚᱱᱮ ᱚᱱᱠᱟᱜᱮ ᱱᱚᱣᱟ ᱟᱹᱠᱤᱱᱟᱜ ᱢᱮᱫ ᱫᱟᱜ ᱡᱚᱨᱚᱜᱼᱟ᱾ ᱱᱚᱣᱟ ᱞᱮᱠᱟᱛᱮ ᱱᱚᱣᱟ ᱚᱱᱚᱬᱦᱮ ᱛᱟᱞᱟᱛᱮ ᱵᱟᱵᱚᱱ ᱵᱟᱰᱟᱭ ᱫᱟᱲᱮᱭᱟᱜ ᱠᱟᱱᱟ ᱢᱟ ᱮᱱᱠᱷᱟᱱ ᱱᱚᱣᱟ ᱚᱱᱚᱬᱦᱮ ᱨᱮᱱᱟᱜ ᱥᱟᱨ ᱠᱟᱛᱷᱟ ᱱᱚᱰᱮ ᱜᱮᱧ ᱢᱩᱪᱟᱹᱫ ᱮᱫᱟ᱾ ᱛᱚ ᱯᱚᱨᱚᱵᱚᱨᱛᱤ ᱠᱷᱮᱛᱨᱮ ᱟᱨᱚ ᱵᱚᱱ ᱜᱟᱞᱢᱟᱨᱟᱣᱟ ᱮᱴᱟᱜ ᱢᱤᱫᱴᱟᱝ ᱚᱱᱚᱬᱦᱮ ᱛᱮᱫ ᱛᱮ᱾ ᱛᱚ ᱱᱚᱣᱟ ᱫᱚ ᱛᱤᱨᱤᱛᱟ ᱚᱱᱚᱬᱦᱮ ᱨᱮᱱᱟᱜ ᱚᱱᱚᱬᱦᱮ ᱠᱚ ᱪᱟᱞᱟᱜ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱮᱴᱟᱜ ᱚᱱᱚᱬᱦᱮ ᱯᱩᱛᱷᱤ, ᱡᱟᱦᱟᱸ ᱫᱚ ᱱᱮᱴ ᱟᱨ ᱥᱮᱴ ᱥᱤᱞᱮᱵᱟᱥ ᱨᱮ ᱡᱟᱦᱟᱸ ᱢᱮᱱᱟᱜ ᱟᱠᱟᱫᱟ, ᱤᱱᱟᱹ ᱪᱷᱟᱰᱟ ᱦᱚᱸ ᱡᱟᱦᱟᱸ ᱫᱚ ᱜᱨᱮᱡᱩᱭᱮᱥᱚᱱ, ᱮᱢ ᱮ ᱞᱮᱵᱮᱞ ᱨᱮ ᱡᱟᱦᱟᱸ ᱚᱱᱚᱬᱦᱮ ᱠᱚ ᱢᱮᱱᱟᱜ ᱟᱠᱟᱫᱟ, ᱚᱱᱟ ᱠᱚ ᱚᱱᱚᱬᱦᱮ ᱤᱫᱤ ᱠᱟᱛᱮᱫ ᱟᱯᱮ ᱠᱚ ᱥᱟᱢᱟᱝ ᱨᱮ ᱱᱚᱝᱠᱟᱱᱟᱜ ᱜᱟᱞᱚᱪ ᱟᱠᱷᱲᱟ ᱛᱟᱞᱟᱛᱮ ᱱᱚᱣᱟ ᱵᱷᱤᱰᱤᱭᱳ ᱠᱚᱧ ᱟᱹᱜᱩᱭᱟ᱾ ᱢᱟ ᱮᱱᱠᱷᱟᱱ ᱱᱤᱛ ᱫᱷᱟᱹᱨᱤᱡ ᱫᱚ ᱱᱚᱰᱮ ᱜᱮ ᱱᱚᱣᱟ ᱵᱷᱤᱰᱤᱭᱳ ᱫᱚᱧ ᱢᱩᱪᱟᱹᱫ ᱮᱫᱟ᱾